ᱦᱮᱸ, ᱡᱚᱦᱟᱨ᱾ ᱟᱨᱦᱚᱸ ᱛᱮᱦᱮᱧ ᱵᱚᱱ ᱦᱮᱡ ᱮᱱᱟ ᱱᱟᱣᱟ ᱟᱨ ᱢᱤᱫᱴᱟᱝ ᱛᱩᱢᱫᱟᱜ ᱨᱩ ᱠᱞᱟᱥ, ᱱᱟᱣᱟ ᱟᱨ ᱢᱤᱫᱴᱟᱝ ᱛᱩᱢᱫᱟᱜ ᱨᱩ ᱛᱚᱲᱟᱣ ᱟᱨ ᱟᱹᱭᱩᱨ ᱠᱚ ᱤᱫᱤ ᱠᱟᱛᱮ᱾ ᱟᱨ ᱚᱱᱟ ᱫᱚ ᱦᱩᱭᱩᱜ ᱠᱟᱱᱟ ᱢᱟᱛᱣᱟᱨ, ᱥᱚᱦᱨᱟᱭ ᱨᱮᱭᱟᱜ ᱢᱤᱫᱴᱟᱝ ᱯᱟᱴ, ᱢᱟᱛᱣᱟᱨ᱾ ᱛᱚ ᱚᱱᱟ ᱯᱟᱴ ᱨᱮ ᱛᱮᱦᱮᱧ ᱟᱵᱚ ᱵᱚᱱ ᱥᱮᱪᱮᱫᱚᱜᱼᱟ ᱛᱚᱲᱟᱣ᱾ ᱛᱚᱲᱟᱣ ᱪᱮᱫ ᱢᱮᱱᱟᱜᱼᱟ? ᱛᱚᱲᱟᱣ ᱢᱮᱱᱟᱜᱼᱟ ᱫᱤᱧ ᱫᱟᱜ ᱛᱟᱝ ᱫᱤᱵᱫᱟᱝ ᱫᱟᱜ ᱛᱟᱝ ᱫᱤᱧ ᱫᱟᱜ ᱛᱟᱝ ᱫᱤᱵᱫᱟᱝ ᱫᱟᱜ ᱛᱟᱝ ᱫᱤᱧ ᱫᱟᱜ ᱛᱟᱝ ᱫᱤᱵᱫᱟᱝ ᱫᱟᱜ ᱛᱟᱝ ᱫᱤᱧ᱾ ᱱᱚᱣᱟ ᱛᱟᱦᱮᱸ ᱠᱟᱱᱟ ᱛᱚᱲᱟᱣ᱾ ᱟᱨ ᱟᱹᱭᱩᱨ ᱢᱮᱱᱟᱜᱼᱟ, ᱟᱹᱭᱩᱨ ᱪᱮᱫ ᱢᱮᱱᱟᱜᱼᱟ? ᱟᱹᱭᱩᱨ ᱢᱮᱱᱟᱜᱼᱟ ᱫᱤᱯᱤᱧ ᱫᱤᱧ ᱫᱤᱵᱫᱟᱝ ᱫᱟᱝ ᱫᱤᱧ ᱫᱤᱵᱫᱟᱝ ᱫᱟᱝ ᱫᱟᱜ ᱛᱟᱝ ᱫᱤᱯᱤᱧ ᱫᱟᱝ ᱫᱤᱯᱛᱤᱧ ᱫᱤᱧ ᱫᱤᱵᱫᱟᱝ ᱫᱟᱝ ᱫᱤᱧ ᱫᱤᱵᱫᱟᱝ ᱫᱟᱝ ᱫᱟᱜ ᱛᱟᱝ ᱫᱤᱯᱤᱧ ᱫᱟᱝ᱾ ᱴᱷᱤᱠ ᱜᱮᱭᱟ, ᱛᱟᱦᱞᱮ ᱪᱚᱞᱚ, ᱛᱟᱦᱞᱮ ᱠᱟᱹᱴᱤᱡ ᱱᱟᱥᱮᱱᱟᱜ ᱨᱩ ᱠᱟᱛᱮ ᱵᱚᱱ ᱧᱮᱞᱟ᱾ ᱛᱟᱦᱞᱮ ᱯᱩᱭᱞᱩ ᱠᱟᱹᱡ ᱛᱚᱲᱟᱣ ᱵᱚᱱ ᱧᱮᱞ ᱞᱮᱜᱮ, ᱛᱚᱲᱟᱣ ᱵᱚᱱ ᱧᱮᱞᱟ᱾ ᱛᱚᱲᱟᱣ ᱵᱚᱱ ᱧᱮᱞᱟ᱾ ᱫᱤᱧ ᱫᱟᱜ ᱛᱟᱝ ᱫᱟᱝ ᱫᱟᱜ ᱛᱟᱝ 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 ᱫᱤᱧ᱾ ᱴᱷᱤᱠ ᱜᱮᱭᱟ, ᱛᱚ ᱟᱵᱚ ᱞᱮᱜᱟ ᱥᱟᱨᱮᱡ ᱠᱟᱹᱴᱤᱡ ᱵᱚᱱ ᱧᱮᱞ ᱞᱮᱜᱮ᱾ ᱴᱷᱤᱠ ᱜᱮᱭᱟ, ᱧᱮᱞ ᱧᱟᱢ ᱠᱮᱜᱼᱟ ᱵᱚᱱ᱾ ᱛᱟᱦᱞᱮ ᱫᱚ ᱵᱟᱱᱟᱨ ᱛᱮ ᱠᱟᱹᱴᱤᱡ ᱵᱚᱱ ᱧᱮᱞ ᱟᱜ ᱜᱮ᱾ ᱟᱨ ᱱᱚᱣᱟ ᱨᱮᱭᱟᱜ ᱥᱮᱨᱮᱧ ᱛᱟᱦᱮᱸ ᱠᱟᱱᱟ, ᱱᱚᱣᱟ ᱨᱮᱭᱟᱜ ᱥᱮᱨᱮᱧ ᱪᱮᱫ ᱞᱮᱠᱟ? ᱱᱚᱣᱟ ᱨᱮᱭᱟᱜ ᱥᱮᱨᱮᱧ ᱠᱚ ᱫᱚ ᱱᱚᱝᱠᱟ᱾ ᱚᱠᱚᱭ ᱠᱚᱫᱚ ᱯᱮ ᱡᱟᱹᱯᱤᱫ ᱟᱠᱟᱫ, ᱚᱠᱚᱭ ᱠᱚᱫᱚ ᱯᱮ ᱵᱮᱸᱜᱮᱫ ᱟᱠᱟᱫ, ᱞᱟ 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 ᱞᱟ, ᱞᱟ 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 ᱞᱟ᱾ ᱴᱷᱤᱠ ᱜᱮᱭᱟ? ᱛᱚ ᱱᱚᱜᱼᱚ ᱱᱚᱣᱟ ᱥᱮᱨᱮᱧ ᱨᱮᱱᱟᱜ ᱨᱩ ᱱᱚᱣᱟ᱾ ᱪᱮᱫ ᱛᱟᱦᱮᱸ ᱠᱟᱱᱟ? ᱵᱟᱝᱟ, ᱫᱤᱧ, ᱫᱟᱝ, ᱫᱟᱝ, ᱫᱤᱧ, ᱫᱟᱝ, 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 ᱫᱤᱧ, ᱫᱟᱝ, ᱫᱟᱝ, ᱫᱤᱧ, ᱫᱟᱝ, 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 ᱫᱟᱝ᱾ ᱛᱟᱦᱞᱮ ᱱᱚᱣᱟ ᱫᱷᱟᱨᱮ ᱠᱟᱹᱴᱤᱡ ᱵᱚᱱ ᱧᱮᱞ ᱞᱮᱜᱮ, ᱪᱮᱫ ᱵᱚᱱ ᱨᱩ ᱠᱮᱜᱼᱟ? ᱵᱟᱝᱟ, ᱫᱤᱧ, ᱫᱟᱝ, ᱫᱟᱝ, ᱫᱤᱧ, ᱫᱟᱝ, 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 ᱫᱤᱧ, ᱫᱟᱝ᱾ ᱪᱚᱞᱚ, ᱞᱮᱸᱜᱟ ᱫᱷᱟᱨᱮ ᱵᱚᱱ ᱧᱮᱞ ᱞᱮᱜᱮ᱾ ᱫᱤᱧ, ᱫᱟᱝ, ᱫᱟᱝ, ᱫᱤᱧ, ᱫᱟᱝ, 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 ᱫᱟᱝ᱾ ᱛᱟᱦᱞᱮ ᱫᱤᱧ, ᱫᱟᱝ, ᱫᱟᱝ, ᱫᱤᱧ, ᱫᱟᱝ, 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 ᱫᱟᱝ᱾ ᱪᱚᱞᱚ, ᱨᱟᱭᱤᱴ ᱥᱟᱭᱤᱰ ᱠᱟᱹᱴᱤᱡ ᱵᱚᱱ ᱧᱮᱞᱟᱜ ᱜᱮ᱾ ᱫᱤᱧ, ᱫᱟᱝ, ᱫᱟᱝ, ᱫᱤᱧ, ᱫᱟᱝ, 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 ᱫᱟᱝ᱾ ᱧᱮᱞ ᱠᱮᱜᱼᱟ ᱵᱚᱱ ᱛᱟᱦᱞᱮ? ᱛᱟᱦᱞᱮ ᱱᱚᱝᱠᱟ ᱜᱮ ᱟᱹᱰᱤ ᱪᱮᱦᱨᱟ ᱪᱮᱫᱚᱜ ᱛᱟᱵᱚᱱ ᱯᱮ᱾ ᱟᱨ ᱴᱤᱭᱩᱴᱳᱨᱤᱭᱟᱞ ᱠᱚ ᱵᱮᱱᱟᱣ ᱟᱹᱰᱤ, ᱢᱟᱱᱮ, ᱟᱹᱰᱤ ᱛᱟᱭᱚᱢ ᱛᱟᱭᱚᱢᱚᱜ ᱠᱟᱱ ᱜᱮᱭᱟ, ᱮᱱᱦᱚᱸ ᱢᱟᱱᱟᱣ ᱠᱟᱜ ᱛᱟᱵᱚᱱ ᱯᱮ, ᱵᱟᱛᱟᱣ ᱠᱟᱜ ᱛᱟᱵᱚᱱ ᱯᱮ, ᱚᱠᱛᱚ ᱠᱚ ᱠᱚᱢ ᱧᱟᱢᱚᱜ ᱠᱟᱱᱟ᱾ ᱟᱨ ᱟᱯᱮᱭᱟᱜ ᱡᱟᱦᱟᱸ ᱠᱟᱹᱢᱤ ᱦᱚᱨᱟ ᱠᱚ ᱢᱟ ᱵᱮᱥ ᱴᱷᱤᱠ ᱥᱮᱪᱮᱫᱚᱜ ᱛᱟᱵᱚᱱ ᱯᱮ, ᱥᱟᱵᱥᱠᱨᱟᱭᱤᱵ ᱢᱟᱥᱴ ᱠᱚᱨᱟᱣ ᱛᱟᱵᱚᱱ ᱯᱮ ᱟᱨ ᱥᱟᱶᱛᱮ ᱥᱮᱭᱟᱨ ᱛᱟᱵᱚᱱ ᱯᱮ, ᱴᱷᱤᱠ ᱜᱮᱭᱟ? ᱟᱨ ᱡᱟᱦᱟᱸ ᱡᱟᱦᱟᱸ ᱠᱚᱯᱮ ᱠᱚᱢᱮᱱᱴ ᱟᱠᱟᱫ, ᱟᱥᱚᱜ ᱟᱹᱞᱤᱧ ᱚᱱᱟ ᱠᱚ ᱡᱷᱚᱛᱚ ᱜᱮ ᱦᱟᱸᱜ ᱵᱟᱹᱭ ᱵᱟᱹᱭ ᱛᱮ, ᱵᱟᱹᱭ ᱵᱟᱹᱭ ᱛᱮ ᱟᱯᱮ ᱥᱟᱢᱟᱝ ᱨᱮ ᱥᱚᱫᱚᱨᱚᱜᱼᱟ, ᱥᱚᱫᱚᱨᱚᱜ ᱜᱮᱭᱟ, ᱵᱟᱝᱟ ᱫᱚ ᱵᱟᱝ᱾ ᱚᱱᱟᱛᱮ ᱛᱩᱢᱫᱟᱜ ᱨᱩᱥᱤᱠᱟ ᱵᱟ ᱛᱩᱢᱫᱟᱜ ᱥᱮᱪᱮᱫᱤᱭᱟᱹ ᱵᱷᱟᱹᱭ ᱫᱟᱫᱟ ᱛᱟᱠᱚ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱢᱟ ᱮᱱᱠᱷᱟᱱ ᱡᱚᱦᱟᱨ᱾